ᱢᱮᱱᱟᱭ, "ᱱᱩᱭ ᱦᱚᱲ ᱱᱚᱝᱠᱟᱭ ᱨᱚᱲ ᱟᱠᱟᱫᱟ᱾" ᱦᱮᱸ᱾ ᱦᱮᱸ ᱪᱮ ᱵᱟᱝ? ᱦᱮᱸ᱾ ᱢᱟ ᱟᱢ ᱜᱮ ᱞᱟᱹᱭᱟᱭ ᱢᱮ᱾ ᱦᱳᱭ, ᱤᱧ ᱜᱮ ᱠᱩᱞᱤ ᱠᱟᱱᱟ᱾ ᱟᱞᱮ ᱜᱟᱰᱟ ᱨᱮ ᱱᱚᱣᱟ ᱯᱟᱨᱚᱢᱚᱜ ᱚᱥᱩᱵᱤᱫᱷᱟᱜ ᱠᱟᱱᱟ, ᱚᱱᱟ ᱜᱟᱰᱟ ᱛᱚᱞ ᱵᱟᱝ ᱦᱚᱛᱮᱡ ᱛᱮ ᱟᱞᱮ ᱵᱷᱳᱴ ᱵᱟᱞᱮ ᱮᱢ ᱮᱫᱟ᱾ ᱪᱤᱠᱟᱹ ᱛᱮᱞᱮ ᱮᱢᱟ? ᱫᱟᱜ ᱡᱟᱹᱯᱩᱫ ᱛᱟᱦᱞᱮ ᱪᱤᱠᱟᱹ ᱛᱮᱞᱮ ᱯᱟᱨᱚᱢᱚᱜᱼᱟ ᱜᱟᱰᱟ? ᱛᱟᱦᱞᱮ ᱛᱤᱱᱟᱹᱜ ᱚᱥᱩᱵᱤᱫᱷᱟ? ᱚᱥᱩᱵᱤᱫᱷᱟ ᱫᱚ ᱦᱩᱭᱩᱜᱼᱟ, ᱮᱠᱟᱞ ᱛᱚ ᱱᱚᱣᱟ ᱫᱚ ᱫᱚᱨᱠᱟᱨ᱾ ᱱᱚᱣᱟ ᱵᱟᱝ, ᱡᱟᱦᱟᱸ ᱛᱤᱱ ᱫᱷᱟᱹᱨᱤᱡ ᱫᱤᱱ ᱱᱚᱣᱟ ᱵᱟᱝ ᱦᱩᱭᱩᱜ ᱠᱟᱱᱟ, ᱩᱱ ᱫᱤᱱ ᱜᱮ ᱵᱟᱯᱮ ᱮᱢᱟ᱾ ᱟᱞᱮ ᱞᱮ ᱫᱚ ᱱᱤᱛ ᱠᱚ ᱱᱚᱣᱟ ᱠᱚ ᱛᱚᱞ ᱟᱞᱮ ᱢᱟ, ᱱᱤᱛ ᱜᱮ ᱵᱷᱳᱴ ᱞᱮ, ᱱᱚᱣᱟ ᱪᱮᱛᱟᱱ ᱛᱮᱞᱮ ᱛᱟᱵᱚᱜᱼᱟ, ᱛᱚᱵᱮ ᱵᱷᱳᱴ ᱞᱮ ᱜᱤᱰᱤᱭᱟ᱾ ᱟᱪᱪᱷᱟ᱾ ᱦᱮᱸ, ᱵᱟᱠᱷᱟᱡ ᱵᱷᱳᱴ ᱵᱟᱞᱮ ᱜᱤᱰᱤᱭᱟ᱾ ᱦᱮᱸ, ᱟᱫᱚ ᱚᱱᱟ ᱦᱚᱸ ᱢᱤᱫᱴᱮᱡ ᱢᱟᱱᱮ ᱵᱩᱡᱽ ᱫᱚᱨᱠᱟᱨ ᱠᱟᱱᱟ᱾ ᱟᱨ ᱱᱚᱣᱟ ᱫᱚ ᱟᱞᱮ ᱢᱚᱛᱚ ᱞᱟᱹᱜᱤᱫ ᱫᱚ ᱵᱟᱞᱮ ᱢᱮᱱ ᱫᱟᱲᱮᱭᱟᱜ ᱠᱟᱱᱟ, ᱥᱟᱱᱟᱢ ᱦᱚᱲ ᱞᱟᱹᱜᱤᱫ ᱥᱩᱵᱤᱫᱷᱟ᱾ ᱫᱤᱥᱚᱢ ᱦᱚᱲ ᱞᱟᱹᱜᱤᱫ᱾ ᱫᱤᱥᱚᱢ ᱦᱚᱲ ᱞᱟᱹᱜᱤᱫ᱾ ᱱᱚᱣᱟ ᱫᱚ ᱛᱤᱱᱟᱹᱜ ᱚᱵᱚᱥᱛᱷᱟ ᱠᱷᱟᱨᱟᱯ ᱱᱚᱣᱟ ᱨᱟᱥᱛᱟ ᱫᱚ᱾ ᱡᱚᱠᱷᱚᱱ ᱫᱟᱜ ᱡᱟᱹᱯᱩᱫ ᱫᱤᱱ ᱵᱟᱠᱚ ᱯᱟᱨᱚᱢ ᱫᱟᱲᱮᱭᱟᱜᱼᱟ, ᱠᱚᱲᱟ ᱜᱤᱫᱽᱨᱟᱹ ᱱᱚᱰᱮ ᱠᱚ ᱛᱟᱦᱮᱱᱟ ᱟᱨ ᱠᱚ ᱥᱟᱵ ᱯᱟᱨᱚᱢ ᱠᱚᱣᱟ ᱠᱚ᱾ ᱨᱟᱠᱟᱵ ᱠᱚᱣᱟ, ᱜᱟᱹᱰᱤ ᱠᱚ ᱨᱟᱠᱟᱵ ᱛᱟᱠᱚᱣᱟ, ᱜᱟᱹᱰᱤ᱾ ᱱᱚᱰᱮ ᱫᱟᱜ ᱡᱟᱹᱯᱩᱫ ᱠᱚ ᱛᱤᱱᱟᱹᱜ ᱠᱚᱥᱴᱚ, ᱱᱚᱰᱮ ᱫᱟᱜ ᱡᱟᱹᱯᱩᱫ ᱯᱮ ᱦᱮᱡ ᱞᱮᱱ ᱠᱷᱟᱡ ᱯᱮ ᱵᱩᱡᱽ ᱠᱮᱭᱟ, ᱦᱮᱸ ᱵᱟᱝ ᱛᱤᱱᱟᱹᱜ ᱠᱚᱥᱴᱚ᱾ ᱟᱨ ᱱᱤᱛ ᱢᱮᱱᱛᱮ ᱫᱚ ᱵᱟᱝ, ᱚᱱᱮᱠ ᱫᱤᱱ ᱠᱷᱚᱱ ᱱᱚᱝᱠᱟ ᱮᱢ ᱢᱮᱱᱟᱜᱼᱟ, ᱡᱚᱢᱟ ᱢᱮᱱᱟᱜᱼᱟ ᱚᱯᱷᱤᱥ ᱨᱮ ᱠᱟᱜᱚᱡᱽ, ᱠᱤᱱᱛᱩ ᱵᱟᱝ ᱠᱚ ᱜᱟᱡᱷᱟᱹᱣ ᱠᱟᱜ ᱞᱮᱭᱟ᱾ ᱟᱨ ᱟᱵᱚ ᱥᱟᱱᱛᱟᱲ ᱫᱚ ᱟᱨ ᱵᱟᱝ ᱠᱚ ᱜᱟᱡᱷᱟᱹᱣ ᱵᱚᱱᱟ ᱡᱟᱹᱱᱤᱡ᱾ ᱚᱱᱠᱟ ᱜᱮ, ᱚᱱᱟ ᱦᱚᱛᱮᱡ ᱛᱮ ᱵᱷᱳᱴ ᱱᱤᱭᱟᱹ ᱥᱚ ᱫᱤᱱ ᱜᱮᱞᱮ ᱮᱢ ᱫᱟᱵᱚᱱ, ᱵᱚᱪᱷᱚᱨ ᱜᱮ, ᱛᱟᱦᱞᱮ ᱱᱤᱭᱟᱹ ᱫᱷᱟᱣ ᱫᱚ ᱵᱚᱱᱫᱚ ᱩᱛᱟᱹᱨ ᱢᱟᱥᱮ, ᱚᱱᱠᱟ ᱠᱟᱛᱮ ᱞᱮ ᱵᱚᱱᱫᱚ ᱟᱠᱟᱫᱟ᱾ ᱟᱪᱪᱷᱟ, ᱟᱯᱮ ᱫᱚ ᱟᱯᱮᱭᱟᱜ ᱢᱚᱱᱮ ᱠᱷᱚᱱ ᱜᱮ ᱞᱟᱹᱭ ᱫᱟ ᱵᱷᱳᱴ ᱵᱟᱞᱮ ᱮᱢᱟ? ᱦᱮᱸ, ᱟᱞᱮ ᱢᱚᱱᱮ ᱠᱷᱚᱡ ᱜᱮ, ᱟᱞᱮ ᱫᱚ ᱚᱠᱚᱭ ᱦᱟᱹᱱᱤ ᱯᱟᱹᱴᱤ ᱥᱮ ᱱᱟᱹᱭ ᱯᱟᱹᱴᱤ, ᱟᱞᱮ ᱫᱚ ᱦᱚᱲ ᱫᱚ ᱵᱟᱝ ᱠᱚ ᱵᱚᱱᱫᱚ ᱞᱮᱭᱟ, ᱟᱞᱮ ᱛᱮᱜᱮ᱾ ᱟᱯᱮ ᱛᱮᱜᱮ ᱯᱮ, ᱟᱯᱮᱭᱟᱜ ᱢᱚᱱ ᱜᱮ ᱢᱮᱱᱫᱟ ᱱᱚᱣᱟ ᱫᱚ, ᱱᱚᱣᱟ ᱱᱚᱝᱠᱟ ᱠᱟᱛᱮ ᱦᱮᱸ, ᱵᱟᱝ ᱠᱟᱹᱢᱤ, ᱱᱚᱣᱟ ᱵᱟᱝ ᱠᱚ ᱠᱟᱹᱢᱤ, ᱵᱟᱝ ᱠᱚ ᱮᱢᱟ ᱵᱚᱱ ᱠᱟᱱᱟ, ᱵᱟᱝ ᱠᱚ ᱠᱟᱹᱢᱤ ᱠᱟᱛᱟ ᱵᱚᱱ ᱠᱟᱱᱟ, ᱡᱮ ᱵᱷᱳᱴ ᱵᱚᱱᱫᱚᱭᱟᱵᱚ, ᱵᱟᱵᱚᱱ ᱮᱢᱟ ᱠᱚᱣᱟ, ᱤᱱᱟᱹ ᱜᱮ ᱛᱟᱦᱞᱮ ᱟᱞᱮ ᱫᱚ ᱫᱟᱹᱵᱤ᱾ ᱟᱨ ᱱᱤᱛ ᱟᱭᱢᱟ ᱮᱥᱰᱤᱳ ᱠᱚ, ᱟᱭᱢᱟ ᱚᱯᱷᱤᱥᱟᱨ ᱠᱚ ᱦᱮᱡ ᱮᱱᱟ, ᱡᱚᱛᱚ ᱦᱚᱲ ᱚᱱᱠᱟ ᱜᱮᱯᱮ ᱢᱮᱛᱟ ᱠᱚᱣᱟ? ᱦᱮᱸ, ᱚᱱᱠᱟ ᱜᱮᱞᱮ ᱢᱮᱱ ᱠᱟᱜ ᱠᱚᱣᱟ ᱡᱚᱛᱚ ᱜᱮ᱾ ᱟᱪᱪᱷᱟ᱾ ᱫᱚᱢᱮ ᱠᱚ ᱦᱮᱡ ᱞᱮᱱᱟ᱾ ᱱᱚᱣᱟ ᱫᱚ ᱦᱤᱡᱩᱜ ᱠᱟᱱ ᱜᱮᱭᱟ ᱠᱚ᱾ ᱵᱩᱡᱽ ᱫᱚᱨᱠᱟᱨ, ᱢᱟᱱᱮ ᱚᱥᱩᱵᱤᱫᱷᱟ ᱜᱮ᱾ ᱟᱞᱮ ᱫᱚ ᱚᱠᱚᱭ ᱦᱚᱸ ᱵᱟᱞᱮ ᱡᱳᱨ ᱡᱷᱟᱢᱮᱞᱟᱭᱮᱫ ᱠᱚᱣᱟ᱾ ᱤᱱᱟᱹᱜᱮ ᱟᱞᱮ ᱫᱟᱹᱵᱤ᱾ ᱟᱞᱮᱭᱟᱜ ᱠᱚᱥᱴᱚ ᱚᱱᱟ᱾ ᱟᱞᱮ ᱫᱚ ᱠᱚᱥᱴᱚ ᱤᱱᱟᱹᱜᱮ᱾ ᱦᱟᱸᱰᱮ ᱨᱳᱰ ᱧᱮᱞ ᱠᱟᱱᱟ, ᱚᱱᱟ ᱫᱚ ᱥᱩᱨ, ᱚᱸᱰᱮ ᱜᱮ ᱦᱟᱥᱟ ᱠᱚ ᱮᱢᱟᱜ ᱠᱟᱱᱟ, ᱫᱷᱤᱨᱤ ᱠᱚ ᱮᱢᱟᱜ ᱠᱟᱱᱟ, ᱟᱨ ᱵᱷᱤᱛᱨᱤ ᱥᱮᱫ ᱜᱮ ᱵᱚᱞᱚᱜ ᱠᱟᱱᱟ᱾ ᱦᱮᱸ, ᱮᱢᱚᱱ ᱦᱚᱸ ᱦᱩᱭ ᱠᱟᱱᱟ, ᱚᱸᱰᱮ ᱢᱚᱴᱚᱨ ᱥᱟᱭᱠᱮᱞ ᱛᱮ ᱱᱚᱸᱰᱮ ᱠᱚ ᱧᱩᱨᱦᱟᱹ ᱵᱟᱲᱟᱣ ᱠᱟᱱᱟ᱾ ᱞᱟᱛᱟᱨ ᱯᱟᱥᱴᱟ᱾ ᱞᱟᱛᱟᱨ ᱯᱟᱥᱴᱟ᱾ ᱜᱚᱡ ᱫᱚ ᱵᱟᱠᱚ ᱜᱚᱡ, ᱜᱚᱡ ᱫᱚ ᱵᱟᱝᱠᱚ ᱜᱚᱡ ᱠᱟᱱᱟ, ᱚᱱᱟ ᱨᱟᱹᱯᱩᱫ ᱴᱟᱹᱯᱩᱫ ᱠᱚ, ᱫᱚᱨᱚᱡ ᱠᱚᱫᱚ ᱦᱩᱭ ᱠᱟᱱ ᱛᱟᱠᱚᱣᱟ᱾ ᱦᱮᱸ᱾ ᱟᱨ ᱵᱟᱝ ᱟᱞᱮ ᱡᱟᱢᱛᱩᱨ ᱨᱮ ᱦᱮᱡ ᱠᱟᱛᱮ ᱜᱮ ᱞᱮ ᱚᱣᱟᱨ ᱠᱟᱜ ᱠᱚᱣᱟ᱾ ᱟᱨ ᱟᱛᱳ ᱦᱚᱸᱛᱚ ᱥᱟᱺᱜᱤᱧ ᱨᱮ ᱢᱮᱱᱟᱜ ᱛᱟᱞᱮᱭᱟ, ᱱᱚᱛᱮ ᱦᱚᱸ ᱠᱩᱞᱟᱹ ᱰᱚᱵᱚᱨ ᱯᱷᱟᱨᱟᱠ ᱨᱮ, ᱟᱞᱮ ᱡᱟᱢᱛᱩᱨ ᱦᱚᱸ ᱯᱷᱟᱨᱟᱠ ᱨᱮ᱾ ᱦᱤᱡᱩᱜ ᱛᱮ ᱥᱚᱢᱚᱭ ᱦᱟᱛᱟᱣ ᱞᱮ, ᱠᱟᱰᱟ ᱦᱚᱸ ᱢᱤᱫᱴᱮᱡ ᱜᱚᱡ ᱟᱠᱟᱱᱟ ᱱᱚᱰᱮ᱾ ᱟᱪᱪᱷᱟ᱾ ᱯᱟᱨᱚᱢᱚᱜ ᱠᱟᱱᱟ ᱠᱚ, ᱦᱟᱱᱟ ᱥᱟᱭ ᱧᱩᱨᱦᱟᱹᱭᱮᱱᱟ᱾ ᱫᱟᱜ ᱯᱩᱨᱟᱹ ᱟᱹᱛᱩ ᱠᱟᱱᱟ, ᱯᱩᱨᱟᱹ ᱟᱹᱛᱩ ᱠᱟᱱᱟ᱾ ᱚᱱᱟ ᱨᱮ ᱯᱟᱨᱚᱢ ᱱᱟᱭ, ᱜᱚᱡ ᱱᱟᱭ᱾ ᱦᱮᱸ, ᱚᱱᱠᱟ ᱠᱟᱛᱮ ᱦᱟᱹᱱᱤ, ᱟᱯᱮ ᱦᱟᱹᱱᱤ ᱤᱭᱟᱹ ᱱᱟᱥᱚᱢ ᱠᱩᱭ ᱜᱚᱡ ᱮᱱᱟ᱾ ᱜᱚᱡ ᱮᱱᱟ, ᱦᱮᱸ, ᱰᱮᱞᱤᱵᱷᱟᱨᱤ᱾ ᱰᱮᱞᱤᱵᱷᱟᱨᱤ ᱛᱟᱦᱮᱸ ᱠᱟᱱᱟ᱾ ᱯᱟᱨᱠᱚᱢ ᱛᱮ ᱤᱫᱤ ᱦᱮᱸ, ᱯᱟᱨᱠᱚᱢ ᱛᱮ ᱟᱹᱜᱩ ᱠᱟᱛᱮ ᱵᱟᱠᱚ ᱯᱟᱨᱚᱢ ᱫᱟᱲᱮᱭᱟᱫᱮᱭᱟ, ᱠᱚ ᱨᱩᱣᱟᱹᱲ ᱠᱮᱫᱮᱭᱟ ᱠᱚ᱾ ᱵᱟᱭ ᱫᱟᱲᱮ ᱠᱟᱣᱫᱮᱭᱟ᱾ ᱦᱮᱸ᱾ ᱟᱫᱚ ᱪᱮᱫ ᱚᱵᱚᱥᱛᱟ ᱩᱱᱤᱭᱟᱜ ᱫᱚ ᱦᱩᱭᱱᱟ? ᱛᱟᱦᱞᱮ ᱩᱱᱤ ᱫᱚᱭ ᱜᱚᱡ ᱮᱱᱟ᱾ ᱡᱟᱦᱟᱸ ᱞᱮᱠᱟ ᱠᱟᱛᱮ ᱛᱟᱵ ᱦᱩᱭ ᱠᱟᱱᱟ᱾ ᱛᱚ ᱚᱱᱮᱠᱴᱟ ᱛᱚ ᱦᱩᱭᱩᱜᱼᱟ᱾ ᱟᱨ ᱩᱱ ᱫᱚ ᱚᱱᱠᱟ ᱩᱱᱟᱹᱜ ᱜᱟᱹᱰᱤ ᱵᱟᱝ ᱛᱟᱦᱮᱸ ᱠᱟᱱᱟ᱾ ᱟᱨ ᱜᱟᱹᱰᱤ ᱜᱮ ᱵᱟᱝ ᱪᱤᱠᱟ ᱠᱟᱛᱮ ᱛᱟᱵ? ᱜᱟᱹᱰᱤ ᱜᱮ ᱪᱤᱠᱟᱹᱛᱮ? ᱟᱨ ᱵᱚᱨᱥᱟ ᱫᱤᱱ ᱯᱮ ᱦᱮᱡ ᱞᱮᱱ ᱠᱷᱟᱡ ᱯᱮ ᱵᱩᱡᱽ ᱜᱮᱭᱟ᱾ ᱵᱩᱡᱟ, ᱡᱚᱛᱚ ᱦᱚᱲ ᱵᱚᱱ ᱵᱩᱡᱟ, ᱦᱮᱸ, ᱡᱮ ᱦᱮᱸ, ᱥᱟᱹᱨᱤ ᱥᱮ ᱱᱟᱥᱮ᱾ ᱟᱪᱪᱷᱟ, ᱟᱪᱪᱷᱟ, ᱴᱷᱤᱠ ᱜᱮᱭᱟ, ᱚᱸᱰᱮ ᱞᱮ ᱧᱮᱞ ᱞᱮᱜᱮ ᱩᱱᱠᱩ ᱚᱯᱷᱤᱥᱟᱨ ᱠᱚ ᱪᱮᱫ ᱠᱚ ᱪᱤᱠᱟᱹᱭᱮᱫᱟ᱾ ᱦᱮᱸ, ᱦᱮᱸ, ᱴᱷᱤᱠ ᱜᱮᱭᱟ᱾